ᱟᱫᱚ ᱱᱤᱛᱚᱜ ᱟᱨ ᱢᱤᱫ ᱯᱮᱲᱟᱧ ᱦᱚᱦᱚᱣᱟᱭ ᱠᱟᱱᱟ, ᱡᱟᱦᱟᱸᱭ ᱫᱚ ᱢᱟᱪᱮᱫ ᱠᱟᱱᱟᱭ, ᱚᱱᱚᱬᱦᱤᱭᱟᱹ ᱠᱟᱱᱟᱭ, ᱚᱱᱚᱞᱤᱭᱟᱹ ᱠᱟᱱᱟᱭ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱ ᱢᱤᱫ ᱦᱚᱲ ᱠᱟᱱᱟᱭ, ᱟᱨ ᱚᱱᱟ ᱥᱟᱶ ᱥᱟᱶᱛᱮ ᱯᱚᱪᱷᱤᱢ ᱵᱟᱝᱞᱟ ᱪᱟᱸᱜᱟ ᱨᱮᱱᱟᱜ ᱱᱚᱨᱛᱷ ᱵᱮᱝᱜᱚᱞ ᱡᱳᱱᱟᱞ ᱨᱮᱱ ᱯᱟᱨᱥᱮᱛ ᱜᱚᱢᱠᱮ ᱦᱚᱸ ᱠᱟᱱᱟᱭ᱾ ᱚᱱᱠᱟᱱ ᱢᱤᱫ ᱜᱚᱢᱠᱮ ᱢᱟᱱᱚᱛᱟᱱ ᱦᱩᱯᱮᱱ ᱦᱮᱢᱵᱨᱚᱢ, ᱢᱟ ᱮᱱᱠᱷᱟᱱ ᱫᱮᱞᱟ ᱟᱢᱟᱜ ᱫᱟᱢᱟᱱ ᱠᱟᱛᱷᱟ ᱟᱬᱛᱤᱭᱟᱵᱚᱱ ᱢᱮ, ᱢᱟᱱᱚᱛᱟᱱ ᱦᱮᱢᱵᱨᱚᱢ ᱜᱚᱢᱠᱮ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱡᱟᱦᱮᱨ ᱮᱨᱟ᱾ ᱤᱱᱟᱹ ᱛᱟᱭᱚᱢ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ, ᱫᱤᱞᱜᱟᱹᱨᱤᱭᱟᱹ ᱥᱮ ᱵᱤᱫᱽᱫᱨᱳᱦᱤ ᱠᱚᱵᱤ ᱥᱟᱨᱚᱫᱟ ᱯᱨᱚᱥᱟᱫᱽ ᱠᱤᱥᱠᱩ, ᱟᱵᱚᱨᱮᱱ ᱧᱩᱛᱩᱢᱟᱱ ᱠᱚᱵᱤ, ᱚᱱᱚᱞᱤᱭᱟᱹ ᱨᱟᱢᱫᱟᱥ ᱴᱩᱰᱩ ᱨᱟᱹᱥᱠᱟᱹ, ᱤᱱᱟᱹ ᱛᱟᱭᱚᱢ ᱟᱵᱚᱨᱮᱱ ᱱᱤᱭᱟᱹ ᱯᱷᱟᱣᱩᱱᱰᱟᱨ ᱞᱟᱭᱤᱯᱷ ᱴᱟᱭᱤᱢ ᱢᱮᱢᱵᱟᱨ ᱨᱩᱯᱪᱟᱸᱫᱽ ᱦᱟᱸᱥᱫᱟ, ᱵᱚᱸᱜᱟ ᱛᱟᱞᱟ ᱟᱠᱟᱱ, ᱩᱱᱠᱩᱣᱟᱜ ᱡᱟᱸᱜᱟ ᱯᱚᱨᱟᱭᱱᱤ ᱨᱮ ᱜᱚᱰ ᱡᱚᱦᱟᱨ ᱮᱢ ᱠᱟᱛᱮ, ᱟᱨ ᱛᱤᱦᱤᱧ ᱱᱤᱭᱟᱹ ᱯᱷᱳᱨᱛᱷ ᱥᱮᱥᱚᱱ ᱨᱮᱱ ᱯᱟᱨᱥᱮᱛ ᱜᱚᱢᱠᱮ, ᱢᱟᱱᱚᱛᱟᱱ ᱱᱮᱣᱛᱟ ᱯᱮᱲᱟ, ᱟᱨ ᱥᱟᱢᱟᱝ ᱨᱮᱵᱮᱱ ᱫᱩᱲᱩᱵ ᱟᱠᱟᱱ ᱞᱟᱹᱴᱩ ᱞᱟᱹᱴᱩ ᱚᱱᱚᱞᱤᱭᱟᱹ, ᱥᱟᱶᱛᱟ ᱥᱩᱥᱟᱹᱨᱤᱭᱟᱹ, ᱫᱤᱞᱜᱟᱹᱨᱤᱭᱟᱹ ᱠᱚ, ᱞᱟᱹᱴᱩ ᱠᱚᱫᱚ ᱪᱟᱸᱫᱚ ᱵᱟᱵᱟ ᱞᱮᱠᱟ ᱜᱚᱰ ᱡᱚᱦᱟᱨ, ᱠᱟᱹᱴᱤᱡ ᱠᱚᱫᱚ ᱥᱮᱨᱢᱟ ᱨᱮᱱ ᱤᱯᱤᱞ ᱞᱮᱠᱟ ᱫᱩᱞᱟᱹᱲ ᱡᱚᱦᱟᱨ ᱪᱮᱨᱮᱡ ᱮᱢ ᱠᱟᱛᱮ, ᱚᱠᱛᱚ ᱠᱚᱢ ᱠᱷᱟᱹᱛᱤᱨ ᱟᱹᱰᱤ ᱠᱷᱟᱴᱚ ᱢᱟᱪᱷᱟ ᱛᱮᱜᱮᱧ ᱜᱟᱞᱢᱟᱨᱟᱣ ᱛᱟᱵᱚᱱᱟ᱾ ᱡᱟᱦᱟᱸ ᱚᱞᱪᱤᱠᱤ ᱟᱵᱚᱣᱟᱜ ᱡᱮᱴᱟ ᱛᱟᱦᱮᱸ ᱠᱟᱱᱟ ᱴᱨᱚᱯᱷᱤ, ᱚᱞᱪᱤᱠᱤ ᱢᱤᱥᱚᱱ 2025 ᱮᱱᱰ ᱥᱟᱱᱛᱟᱲᱤ ᱮᱰᱩᱠᱮᱥᱚᱱ, ᱱᱤᱭᱟᱹ ᱨᱮᱱᱟᱜ ᱯᱮᱯᱟᱨ ᱮ ᱥᱟᱵᱢᱤᱴ ᱠᱮᱫ ᱛᱟᱵᱚᱱᱟ, ᱡᱟᱦᱟᱸ ᱫᱚ ᱚᱱᱟ ᱢᱮᱱ ᱛᱟᱦᱮᱸ ᱠᱟᱱᱟ ᱯᱞᱟᱱᱤᱝ ᱮᱱᱰ ᱤᱢᱯᱞᱤᱢᱮᱱᱴᱮᱥᱚᱱ, ᱡᱟᱦᱟᱸ ᱫᱚ ᱯᱚᱨᱤᱠᱚᱞᱯᱚᱱᱟ ᱦᱩᱭᱩᱜᱼᱟ, ᱵᱟᱥᱛᱚᱵᱢᱩᱠᱷᱤ ᱦᱩᱭᱩᱜᱼᱟ᱾ ᱟᱹᱰᱤ ᱚᱲᱮ ᱯᱨᱚᱯᱷᱮᱥᱚᱨ ᱥᱨᱤᱯᱚᱛᱤ ᱴᱩᱰᱩᱭ ᱞᱟᱹᱭ ᱠᱟᱫ ᱛᱟᱵᱚᱱᱟ᱾ ᱚᱱᱟ ᱤᱫᱤ ᱠᱟᱛᱮ ᱢᱤᱫ ᱵᱟᱨ ᱠᱟᱛᱷᱟ ᱡᱟᱦᱟᱸ ᱚᱸᱰᱮ ᱠᱷᱚᱱ ᱧᱟᱢ ᱨᱟᱠᱟᱵ ᱠᱟᱱᱟ, ᱡᱟ ᱥᱟᱱᱛᱟᱲᱤ ᱯᱟᱹᱨᱥᱤ ᱮᱴᱟᱜ ᱮᱴᱟᱜ ᱪᱤᱠᱤ ᱛᱮᱠᱚ ᱥᱮᱬᱟᱭᱮᱫ ᱛᱟᱵᱚᱱ, ᱚᱱᱟ ᱠᱷᱟᱱ ᱫᱚ ᱩᱱᱤ ᱢᱮᱱᱫᱟ 10% ᱚᱞᱪᱤᱠᱤ ᱵᱷᱟᱜᱮᱭᱟ, ᱱᱚᱴ, 100% ᱵᱷᱟᱜᱮᱭᱟ᱾ ᱱᱤᱭᱟᱹ ᱫᱚ ᱢᱚᱱᱮ ᱨᱮ ᱯᱟᱹᱛᱭᱟᱹᱣ ᱫᱚᱦᱚᱭ ᱛᱟᱵᱚᱱ, ᱥᱟᱱᱛᱟᱲᱤ ᱨᱮᱱᱟᱜ ᱟᱹᱲᱟᱹ ᱡᱟᱦᱟᱸ ᱯᱩᱥᱴᱟᱹᱣ ᱥᱟᱺᱦᱤᱡ ᱦᱩᱭᱩᱜᱼᱟ, ᱚᱱᱟ ᱫᱚ 100% ᱚᱞᱪᱤᱠᱤ ᱛᱮᱜᱮ ᱥᱚᱢᱵᱷᱚᱵ ᱠᱟᱱᱟ᱾ ᱱᱤᱭᱟᱹ ᱢᱚᱱᱮ ᱨᱮ ᱫᱚᱦᱚ ᱦᱩᱭᱩᱜ ᱛᱟᱵᱚᱱᱟ, 100%᱾ ᱚᱱᱟᱧ ᱢᱮᱱ ᱦᱚᱪᱚᱭᱮᱫᱟ᱾ ᱟᱨ ᱡᱟᱦᱟᱸ ᱫᱚ ᱟᱵᱚ ᱪᱤᱠᱤᱛᱮ ᱵᱮᱥᱤ ᱵᱮᱥᱤ ᱪᱚᱨᱪᱟ ᱨᱮᱱᱟᱜ ᱱᱤᱭᱟᱹ ᱜᱮ ᱟᱵᱚᱨᱮᱱ ᱡᱟᱦᱟᱸ ᱥᱟᱱᱛᱟᱲᱤ ᱠᱚᱨᱮᱱ ᱮᱢᱮᱞᱮ, ᱮᱢᱯᱤ ᱥᱮ ᱢᱮᱢᱵᱟᱨ ᱯᱨᱚᱫᱷᱟᱱ ᱠᱚ ᱢᱮᱱᱟᱜ ᱠᱚ ᱛᱟᱵᱚᱱᱟ, ᱜᱨᱟᱥᱨᱩᱴ ᱞᱮᱵᱮᱞ ᱠᱷᱚᱱ ᱜᱮ ᱡᱟᱦᱟᱸ ᱟᱵᱚ ᱫᱚ ᱮᱯᱞᱤᱠᱮᱥᱚᱱ, ᱢᱮᱢᱳᱨᱮᱱᱰᱟᱢ, ᱯᱚᱧᱪᱟᱭᱮᱛ ᱨᱮᱦᱚᱸ ᱫᱚᱨᱠᱷᱟᱥᱛᱚ ᱮᱢ ᱦᱩᱭᱩᱜ ᱛᱟᱵᱚᱱᱟ, ᱟᱵᱚ ᱡᱟᱦᱟᱱᱟᱜ ᱵᱚᱱ ᱠᱚᱨᱟᱣ ᱠᱷᱟᱡ, ᱛᱟᱦᱞᱮ ᱟᱢᱟᱜ ᱚᱱᱟ ᱚᱴᱳᱢᱮᱴᱤᱠ ᱩᱱᱠᱩ ᱚᱱᱟ ᱠᱚ ᱪᱤᱱᱛᱟᱹ ᱵᱷᱟᱵᱽᱱᱟ ᱡᱮ ᱚᱞᱪᱤᱠᱤ ᱨᱮᱱᱟᱜ ᱯᱨᱚᱥᱟᱨ ᱦᱤᱡᱩᱜᱼᱟ, ᱱᱤᱭᱟᱹ ᱠᱚ ᱠᱚ ᱵᱟᱫᱽᱫᱷᱚᱛᱟ᱾ ᱚᱞᱪᱤᱠᱤ ᱛᱮᱜᱮ ᱡᱮᱢᱚᱱ ᱟᱵᱚ ᱵᱚᱱ ᱮᱠᱫᱚᱢ ᱡᱤᱯᱤ ᱞᱮᱵᱮᱞ ᱠᱷᱚᱱ ᱵᱞᱚᱠ ᱞᱮᱵᱮᱞ, ᱥᱟᱵ ᱰᱤভিᱥᱚᱱ, ᱰᱤᱥᱴᱨᱤᱠᱴ, ᱨᱟᱡᱽᱡᱚ ᱞᱮᱵᱮᱞ ᱯᱚᱨᱡᱚᱱᱛᱚ ᱟᱵᱚ ᱤᱝᱞᱤᱥ ᱵᱟᱫ ᱠᱟᱛᱮ, ᱤᱝᱞᱤᱥ ᱵᱚᱱ ᱵᱟᱲᱟᱭᱟ, ᱟᱵᱚ ᱡᱟᱦᱟᱸ ᱫᱚ ᱥᱟᱱᱛᱟᱲᱤ ᱡᱮᱦᱮᱛᱩ ᱟᱵᱚ ᱵᱚᱱ ᱚᱞᱪᱤᱠᱤ ᱢᱤᱥᱚᱱ ᱴᱟᱨᱜᱮᱴ ᱢᱮᱱᱟᱜ ᱛᱟᱵᱚᱱᱟ, ᱟᱵᱚ ᱫᱚ ᱱᱤᱛᱚᱝ ᱠᱷᱚᱱ 2025 ᱡᱟᱱᱩᱣᱟᱨᱤ ᱠᱷᱚᱱ ᱜᱮ ᱡᱮᱱᱚ ᱵᱟᱝ ᱡᱚᱛᱚ ᱫᱚᱯᱛᱚᱨ ᱨᱮ ᱚᱞᱪᱤᱠᱤ ᱛᱮ ᱮᱯᱞᱤᱠᱮᱥᱚᱱ ᱵᱚᱱ ᱮᱢ, ᱡᱚᱛᱚ ᱰᱟᱠᱛᱟᱨ, ᱤᱧᱡᱤᱱᱤᱭᱟᱨ, ᱯᱨᱚᱯᱷᱮᱥᱚᱨ, ᱢᱟᱪᱮᱛ ᱠᱚ ᱴᱷᱮᱱ ᱱᱮᱦᱚᱨ ᱛᱟᱦᱮᱱ ᱠᱟᱱᱟ ᱮᱵᱚᱝ ᱟᱵᱚᱨᱮᱱ ᱱᱮᱛᱟ ᱠᱚᱴᱷᱮᱱ ᱦᱚᱸ᱾ ᱟᱨ ᱢᱤᱫᱴᱮᱱ ᱠᱟᱛᱷᱟ ᱠᱚ ᱦᱩᱭᱩᱜ ᱛᱟᱵᱚᱱᱟ, ᱚᱞᱪᱤᱠᱤ ᱢᱤᱥᱚᱱ ᱤᱫᱤ ᱠᱟᱛᱮ ᱫᱚ ᱵᱷᱤᱞᱮᱡᱽ ᱚᱞᱪᱤᱠᱤ ᱢᱤᱥᱚᱱ ᱠᱚᱢᱤᱴᱤ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱥᱮᱠᱟ, ᱴᱤᱪᱟᱨ ᱮᱥᱳᱥᱤᱭᱮᱥᱚᱱ ᱛᱟᱦᱮᱱ ᱜᱮᱭᱟ ᱠᱚ, ᱢᱮᱱᱠᱷᱟᱱ ᱡᱟᱦᱟᱸ ᱟᱵᱚ ᱜᱨᱟᱥᱨᱩᱴ ᱞᱮᱵᱮᱞ ᱨᱮᱱᱟᱜ ᱡᱟᱦᱟᱸ ᱢᱟᱹᱡᱷᱤ ᱥᱤᱥᱴᱮᱢ, ᱮᱠᱫᱚᱢ ᱵᱷᱤᱞᱮᱡᱽ ᱨᱮᱱ ᱩᱱᱠᱩ ᱠᱚᱢᱤᱴᱤ ᱜᱮ ᱵᱮᱱᱟᱣ ᱠᱚ ᱦᱩᱭᱩᱜ ᱛᱟᱵᱚᱱᱟ᱾ ᱡᱟᱦᱟᱸ ᱱᱤᱭᱟᱹ ᱞᱟᱦᱟ ᱨᱮ ᱟᱵᱚᱨᱮᱱ ᱢᱤᱫᱴᱮᱱ ᱜᱟᱹᱠᱷᱩᱲᱤᱭᱟᱹ ᱜᱚᱢᱠᱮ ᱢᱮᱱ ᱠᱮᱫᱟ, ᱡᱟᱹᱛᱤᱭᱚ ᱥᱤᱠᱠᱷᱚᱠ, ᱢᱮᱱ ᱠᱮᱫᱟ ᱡᱩᱫᱤ ᱠᱷᱨᱤᱥᱴᱟᱱ ᱯᱨᱚᱛᱤ ᱥᱚᱯᱛᱟᱦᱚ ᱨᱮ ᱡᱩᱫᱤ ᱩᱱᱠᱩ ᱠᱚ ᱟᱠᱚᱣᱟᱜ ᱱᱮᱢᱟᱪᱟᱨ ᱫᱟᱲᱮᱭᱟᱜᱼᱟ ᱠᱚ, ᱢᱩᱥᱞᱟᱹ ᱯᱨᱚᱛᱤ ᱥᱩᱠᱨᱚᱵᱟᱨ ᱡᱩᱫᱤ ᱠᱚ ᱠᱚᱨᱟᱣ ᱫᱟᱲᱮᱭᱟᱜᱼᱟ, ᱦᱤᱱᱫᱩ ᱠᱚ ᱯᱨᱚᱛᱤ ᱢᱚᱝᱜᱚᱞᱵᱟᱨ ᱥᱚᱱᱤᱵᱟᱨ ᱡᱩᱫᱤ ᱠᱚ ᱠᱚᱨᱟᱣ ᱫᱟᱲᱮᱭᱟᱜᱼᱟ, ᱟᱵᱚ ᱦᱚᱸ ᱛᱟᱦᱚᱞᱮ ᱢᱤᱫᱴᱮᱱ ᱱᱤᱨᱫᱤᱥᱴᱚ ᱫᱤᱱ ᱵᱚᱱ ᱫᱚᱦᱚᱭᱟ᱾ ᱟᱵᱚ ᱚᱞᱪᱤᱠᱤ ᱢᱤᱥᱚᱱ ᱞᱟᱹᱜᱤᱫ ᱛᱮ ᱢᱤᱫᱴᱮᱱ ᱫᱤᱱ ᱯᱨᱚᱛᱛᱮᱠᱴᱟ ᱟᱛᱳ ᱨᱮ ᱚᱱᱟ ᱪᱚᱨᱪᱟ ᱦᱩᱭᱩᱜ ᱢᱟ ᱵᱟᱨᱮ, ᱱᱚᱝᱠᱟᱱ ᱢᱤᱫᱴᱮᱱ ᱴᱟᱨᱜᱮᱴ ᱵᱚᱱ ᱪᱟᱞᱟᱜᱼᱟ᱾ ᱤᱱᱟᱹ ᱛᱟᱭᱚᱢ, ᱟᱪᱪᱷᱟ, ᱡᱟᱹᱥᱛᱤ ᱵᱟᱹᱧ ᱢᱮᱱᱟ, ᱱᱤᱭᱟᱹ ᱫᱚ ᱤᱱᱟᱹ ᱯᱚᱨ ᱦᱩᱭᱮᱱ ᱛᱟᱢᱟ ᱡᱚᱛᱚᱣᱟᱜ paper, Problem and Solution of Santali Education, ᱢᱟᱱᱚᱛᱟᱱ ᱢᱚᱱᱰᱚᱞ ᱥᱚᱨᱮᱱᱮ ᱢᱮᱱ ᱠᱮᱫ ᱛᱟᱵᱚᱱᱟ, ᱟᱹᱰᱤ ᱱᱟᱯᱟᱭ ᱜᱮ᱾ ᱛᱚᱵᱮ ᱥᱚᱢᱤᱠᱠᱷᱟ ᱨᱮ ᱡᱟᱭ ᱮᱢ ᱠᱟᱫᱟ, ᱱᱤᱛᱚᱜ ᱡᱮ ᱥᱚᱢᱚᱥᱛᱚ ᱥᱠᱩᱞ ᱡᱮ ᱰᱤᱥᱴᱨᱤᱠᱴ ᱠᱚᱨᱮ ᱧᱮᱞ ᱧᱟᱢ ᱠᱮᱫ ᱛᱟᱵᱚᱱᱟ, ᱵᱟᱸᱠᱩᱲᱟ, ᱯᱩᱨᱩᱞᱤᱭᱟᱹ, ᱢᱮᱫᱽᱱᱤᱯᱩᱨ, ᱢᱮᱫᱽᱱᱤᱯᱩᱨ, ᱢᱩᱨᱥᱤᱫᱟᱵᱟᱫᱽ, ᱩᱛᱛᱚᱨ ᱫᱤᱱᱟᱡᱽᱯᱩᱨ, ᱱᱚᱫᱤᱭᱟ, ᱦᱩᱜᱽᱞᱤ, ᱵᱚᱨᱫᱷᱚᱢᱟᱱ, ᱢᱮᱱᱠᱷᱟᱱ ᱛᱤᱦᱤᱧ ᱠᱷᱚᱱ ᱯᱮ ᱥᱮᱨᱢᱟ ᱞᱟᱦᱟ ᱫᱚ ᱡᱮᱜᱮᱛ ᱡᱟᱠᱟᱛ ᱵᱤᱨᱫᱟᱹᱜᱟᱲ ᱫᱚ ᱵᱟᱝ ᱛᱟᱦᱮᱸ ᱠᱟᱱᱟ᱾ ᱟᱵᱚᱣᱟᱜ ᱚᱞᱪᱤᱠᱤ ᱨᱮᱱᱟᱜ ᱡᱮ ᱞᱟᱲᱟᱣᱱᱟ, ᱚᱱᱟ ᱮᱪᱤᱵᱷᱢᱮᱱᱴ ᱫᱚ ᱟᱹᱰᱤ ᱡᱟᱹᱥᱛᱤ ᱜᱮ ᱞᱟᱦᱟᱱᱛᱤ ᱦᱩᱭ ᱠᱟᱱ ᱛᱟᱵᱚᱱᱟ᱾ ᱮᱰᱩᱠᱮᱥᱚᱱ ᱵᱳᱨᱰ ᱚᱵᱚᱥᱥᱳᱭ ᱠᱚᱨᱟᱣ ᱦᱩᱭᱩᱜᱼᱟ, ᱮᱜᱮᱱ ᱵᱟᱭ ᱮᱜᱮᱱ ᱚᱱᱟ ᱢᱮᱢᱳᱨᱮᱱᱰᱟᱢ ᱡᱚᱢᱟ ᱦᱩᱭᱩᱜᱼᱟ, ᱥᱤᱞᱮᱵᱟᱥ ᱠᱚᱢᱤᱴᱤ ᱨᱤᱠᱨᱩᱴᱢᱮᱱᱴ ᱠᱚ ᱦᱩᱭᱩᱜᱼᱟ, ᱚᱱᱟ ᱫᱚ ᱩᱱᱠᱩ ᱡᱮᱱᱚ ᱩᱱᱠᱩ ᱫᱚ ᱨᱤᱠᱨᱩᱴᱢᱮᱱᱴ ᱞᱟᱹᱜᱤᱫ ᱛᱮᱠᱚ ᱛᱟᱦᱮᱱ, ᱠᱤᱪᱷᱩ ᱠᱤᱪᱷᱩ ᱦᱚᱭᱛᱳ ᱠᱚ ᱵᱮᱵᱚᱦᱟᱨᱮᱫ ᱵᱚᱱᱟ, ᱠᱤᱪᱷᱩ ᱥᱟᱱᱛᱟᱞᱤ ᱚᱱᱚᱞᱤᱭᱟᱹ ᱠᱚ, ᱴᱤᱪᱟᱨ ᱠᱚ ᱩᱱᱠᱩ ᱦᱟᱛᱟᱣ ᱠᱟᱛᱮ ᱚᱱᱟ ᱠᱚ ᱮᱠᱥᱯᱟᱨᱴ ᱠᱚᱢᱤᱴᱤ ᱩᱱᱠᱩ ᱥᱤᱞᱮᱵᱟᱥ ᱠᱚ ᱛᱳᱭᱨᱤ ᱛᱟᱵᱚᱱᱟ, ᱥᱤᱞᱮᱵᱟᱥ ᱠᱚ ᱠᱚᱨᱟᱣᱮᱫ ᱛᱟᱵᱚᱱᱟ᱾ ᱱᱤᱭᱟᱹ ᱠᱚᱫᱚ ᱩᱱᱠᱩ ᱵᱚᱱ ᱵᱟᱫᱽᱫᱷᱚᱛᱟ ᱦᱚᱪᱚ ᱠᱚᱣᱟ ᱡᱮ ᱮᱠᱥᱯᱟᱨᱴ ᱠᱚᱢᱤᱴᱤ ᱱᱤᱭᱳᱜ ᱦᱩᱭᱩᱜᱼᱟ, ᱥᱤᱞᱮᱵᱟᱥ ᱠᱚᱢᱤᱴᱤ ᱱᱤᱭᱳᱜ ᱦᱩᱭᱩᱜᱼᱟ᱾ ᱱᱚᱰᱮ ᱟᱵᱚᱣᱟᱜ ᱠᱚᱨᱢᱚᱥᱚᱝᱥᱛᱷᱟᱱ ᱵᱮᱯᱟᱨ ᱦᱚᱸ ᱢᱮᱱᱟᱜ ᱛᱟᱵᱚᱱᱟ, ᱱᱤᱭᱟᱹ ᱞᱟᱹᱠᱛᱤ ᱢᱮᱱᱟᱜᱼᱟ᱾ 2008-9 ᱛᱩᱞᱚᱱᱟ ᱠᱷᱚᱱ ᱟᱭᱢᱟ ᱞᱟᱦᱟᱱᱛᱤ ᱦᱩᱭ ᱟᱠᱟᱱᱟ᱾ ᱥᱠᱩᱞ ᱡᱷᱤᱡ ᱦᱩᱭᱩᱜᱼᱟ ᱢᱮᱱ ᱠᱟᱱᱟ, ᱴᱷᱤᱠ ᱜᱮᱭᱟ, ᱢᱮᱱᱠᱷᱟᱱ ᱟᱵᱚ ᱠᱚᱨᱮᱱᱟᱜ ᱥᱚᱪᱮᱛᱚᱱ ᱚᱵᱷᱟᱵ ᱛᱮ ᱟᱨᱚ ᱥᱠᱩᱞ ᱵᱚᱱᱫᱚᱜ ᱠᱟᱱᱟ᱾ ᱢᱩᱨᱥᱤᱫᱟᱵᱟᱫᱽ ᱨᱮᱱᱟᱜ ᱜᱮ ᱢᱤᱫᱴᱮᱱ ᱢᱮᱱᱟᱜᱼᱟ, 12ᱴᱤ ᱥᱠᱩᱞ, ᱯᱨᱟᱭᱢᱟᱨᱤ ᱥᱠᱩᱞ ᱪᱟᱹᱞᱩ ᱞᱮᱱᱟ, ᱱᱤᱛᱚᱝ ᱠᱷᱟᱹᱞᱤ ᱦᱳᱥᱴᱮᱞ ᱠᱷᱟᱹᱛᱤᱨ ᱛᱮ ᱪᱚᱨᱫᱤᱜᱷᱤ ᱯᱨᱟᱭᱢᱟᱨᱤ ᱴᱩ ᱮᱠᱫᱚᱢ HS ᱯᱚᱨᱡᱚᱱᱛᱚ ᱟᱨ ᱯᱟᱠᱲᱟᱰᱟᱸᱜᱟ ᱯᱨᱟᱭᱢᱟᱨᱤ ᱴᱩ ᱢᱟᱫᱽᱫᱷᱚᱢᱤᱠ ᱯᱚᱨᱡᱚᱱᱛᱚ ᱢᱩᱨᱥᱤᱫᱟᱵᱟᱫᱽ ᱡᱮᱞᱟ ᱨᱮ ᱱᱤᱭᱟᱹ ᱜᱮ ᱢᱟᱱᱮ ᱛᱤᱸᱜᱩ ᱫᱟᱲᱮ ᱨᱮ ᱢᱮᱱᱟᱜᱼᱟ᱾ ᱮᱴᱟᱜ ᱮᱴᱟᱜ ᱥᱠᱩᱞ ᱠᱚᱫᱚ ᱦᱟᱹᱯᱤᱫ ᱠᱟᱱᱟ᱾ ᱚᱞ ᱪᱤᱠᱤ ᱛᱮ ᱯᱟᱲᱦᱟᱣ ᱞᱮᱱᱠᱷᱟᱱ, ᱥᱟᱱᱛᱟᱲ ᱛᱮ ᱯᱟᱲᱦᱟᱣ ᱞᱮᱱᱠᱷᱟᱱ ᱰᱟᱠᱛᱟᱨ ᱤᱧᱡᱤᱱᱤᱭᱟᱨ ᱵᱟᱠᱚ ᱦᱩᱭ ᱫᱟᱲᱮᱭᱟᱜᱼᱟ᱾ ᱱᱮᱜᱼᱮ ᱱᱤᱭᱟᱹ ᱠᱚ ᱵᱮᱥᱤ ᱵᱮᱥᱤ ᱠᱟᱭᱛᱮ ᱤᱭᱩᱴᱤᱭᱩᱵᱽ, ᱯᱷᱮᱥᱵᱩᱠ, ᱢᱤᱰᱤᱭᱟ ᱛᱟᱞᱟᱛᱮ ᱱᱤᱭᱟᱹ ᱠᱚ ᱯᱨᱚᱪᱟᱨ ᱦᱩᱭᱩᱜ ᱛᱟᱵᱚᱱᱟ᱾ ᱞᱚᱡᱤᱠᱥ ᱫᱤᱭᱮ ᱟᱵᱚ ᱠᱚ ᱚᱱᱚᱞᱤᱭᱟᱹ ᱠᱚᱣᱟᱜ ᱫᱟᱭᱤᱛᱛᱚ ᱢᱮᱱᱟᱜ ᱛᱟᱵᱚᱱᱟ᱾ ᱚᱱᱟ ᱥᱟᱶᱛᱮ ᱡᱚᱛᱚ ᱥᱚᱝᱜᱚᱴᱷᱚᱱ, ᱟᱵᱚᱣᱟᱜ ᱥᱟᱱᱛᱟᱲᱤ ᱜᱚᱱᱚ ᱥᱚᱝᱜᱚᱴᱷᱚᱱ ᱨᱮᱱᱟᱜ ᱫᱟᱭᱤᱛᱛᱚ ᱢᱮᱱᱟᱜ ᱛᱟᱵᱚᱱᱟ᱾ ᱡᱟᱦᱟᱸ drop out of Santal students, cause and solution. ᱢᱟᱪᱮᱫ ᱯᱟᱪᱩ ᱜᱳᱯᱟᱞ ᱦᱮᱢᱵᱨᱚᱢ ᱵᱮᱥ ᱵᱷᱟᱹᱜᱤ ᱠᱟᱛᱷᱟ ᱜᱮᱭ ᱢᱮᱱ ᱠᱮᱫᱟ᱾ ᱢᱟᱪᱮᱫ, ᱢᱮᱱᱠᱷᱟᱱ ᱮᱴ ᱯᱷᱟᱥᱴ ᱯᱨᱟᱭᱳᱨᱤᱴᱤ ᱫᱚ ᱦᱩᱭᱩᱜ ᱠᱟᱱᱟ ᱢᱟᱪᱮᱫ ᱟᱱᱟᱴ, ᱱᱤᱭᱟᱹ ᱫᱚ ᱥᱟᱹᱨᱤ ᱠᱟᱱ ᱜᱮᱭᱟ᱾ ᱨᱤᱠᱨᱩᱴᱢᱮᱱᱴ ᱵᱟᱝ ᱠᱷᱟᱹᱛᱤᱨ ᱛᱮ, ᱢᱮᱱᱠᱷᱟᱱ ᱱᱚᱜᱼᱚ ᱱᱩᱠᱩ ᱠᱚ ᱢᱟᱪᱮᱫ ᱟᱵᱚ ᱱᱤᱭᱳᱜᱽ ᱞᱟᱹᱜᱤᱫ ᱛᱮ ᱟᱨᱚ ᱯᱷᱮᱨ ᱫᱚᱥᱟᱨ ᱛᱮ ᱜᱚᱱᱚ ᱥᱚᱝᱜᱚᱴᱷᱚᱱ ᱞᱟᱲᱟᱣ ᱨᱮᱱᱟᱜ ᱞᱟᱹᱠᱛᱤ ᱢᱮᱱᱟᱜ ᱛᱟᱵᱚᱱᱟ᱾ ᱟᱨ ᱚᱞᱪᱤᱠᱤ ᱤᱫᱤ ᱠᱟᱛᱮ ᱢᱤᱫ ᱵᱟᱨ ᱠᱟᱛᱷᱟᱧ ᱢᱮᱱᱟ, ᱡᱟᱦᱟᱸ ᱫᱚ ᱡᱷᱟᱲᱠᱷᱚᱸᱰ ᱠᱚᱨᱮ ᱡᱟᱦᱟᱸ ᱟᱸᱡᱚᱢᱚᱜ ᱠᱟᱱᱟ, ᱠᱤᱪᱷᱩ ᱠᱤᱪᱷᱩ ᱮᱠᱷᱚᱱᱳ ᱠᱚᱱᱴᱨᱳᱵᱷᱟᱨᱥᱤ ᱥᱮ ᱵᱟᱠ ᱡᱩᱫᱽᱫᱷᱚ ᱪᱟᱞᱟᱜ ᱠᱟᱱᱟ, ᱚᱱᱟ ᱠᱚ ᱵᱤᱨᱩᱫᱽ ᱨᱮᱦᱚᱸ ᱟᱵᱚ ᱚᱱᱚᱞᱤᱭᱟᱹ ᱠᱚ ᱨᱮᱱᱟᱜ ᱨᱚᱲ ᱨᱮᱱᱟᱜ ᱞᱟᱹᱠᱛᱤ ᱠᱟᱱ ᱛᱟᱵᱚᱱᱟ᱾ ᱪᱮᱫᱟᱜ ᱥᱮ ᱥᱮᱫᱟᱭ ᱢᱟᱱᱮ ᱟᱭᱢᱟ ᱯᱟᱹᱨᱥᱤ ᱨᱮᱱᱟᱜ ᱜᱮ ᱟᱞᱟᱜᱽ ᱟᱞᱟᱜᱽ ᱞᱤᱯᱤ ᱢᱮᱱᱟᱜ ᱛᱟᱠᱚᱣᱟ, ᱟᱭᱢᱟ ᱯᱟᱹᱨᱥᱤ ᱜᱮ ᱟᱞᱟᱜᱽ ᱟᱞᱟᱜᱽ ᱟᱵᱟᱨ ᱞᱤᱯᱤ ᱵᱟᱹᱱᱩᱜ ᱛᱟᱠᱚᱣᱟ᱾ ᱢᱮᱱᱠᱷᱟᱱ ᱚᱠᱟ ᱠᱚ ᱞᱤᱯᱤ ᱢᱮᱱᱟᱜᱼᱟ, ᱡᱮᱦᱮᱛᱩ ᱚᱱᱟ ᱞᱤᱯᱤ ᱛᱮᱫᱚ ᱟᱢ ᱫᱚ ᱢᱤᱫᱴᱮᱱ ᱡᱮᱜᱮᱛ ᱡᱟᱠᱟᱛ ᱨᱮ ᱥᱮ ᱫᱷᱟᱹᱨᱛᱤ ᱡᱟᱠᱟᱛ ᱨᱮ, ᱤᱱᱴᱟᱨᱱᱮᱥᱱᱟᱞ ᱡᱟᱭᱜᱟ ᱨᱮ ᱯᱳᱸᱪᱷᱟᱣ ᱮᱱᱟ᱾ ᱛᱟᱦᱞᱮ ᱚᱱᱟ ᱯᱳᱸᱪᱷᱟᱣ ᱮᱱᱟᱢ, ᱯᱳᱸᱪᱷᱟᱣ ᱠᱟᱛᱮ ᱟᱵᱟᱨ ᱯᱷᱮᱰ ᱦᱤᱡᱩᱜᱼᱟ᱾ ᱛᱟᱦᱞᱮ ᱱᱤᱭᱟᱹ ᱩᱭᱦᱟᱹᱨ ᱨᱮᱱᱟᱜ ᱵᱮᱯᱟᱨ ᱢᱮᱱᱟᱜ ᱛᱟᱵᱚᱱᱟ᱾ ᱪᱮᱫᱟᱜ ᱥᱮ ᱥᱮᱫᱟᱭ ᱫᱚ ᱚᱱᱟ ᱟᱯᱷᱨᱤᱠᱟᱱ ᱥᱮ ᱟᱵᱚᱨᱮᱱ ᱟᱢᱮᱨᱤᱠᱟᱱ ᱨᱮᱱ ᱤᱱᱰᱤᱭᱟᱱ ᱠᱚ, ᱩᱱᱠᱩ ᱡᱚᱛᱚ ᱠᱚᱜᱮ ᱮᱴᱟᱜ ᱡᱟᱹᱛ ᱠᱚᱦᱚᱸ ᱞᱮᱴᱤᱱ ᱥᱮ ᱨᱳᱢᱟᱱ ᱛᱮᱠᱚ ᱯᱟᱲᱦᱟᱣ ᱠᱟᱫᱟ᱾ ᱟᱵᱚ ᱠᱚᱨᱮᱱ ᱦᱚᱸ ᱟᱭᱢᱟ ᱵᱟᱝᱞᱟ ᱠᱚ, ᱡᱮᱢᱚᱱ ᱱᱩᱠᱩ ᱟᱥᱟᱢᱤ ᱵᱟᱝᱞᱟ ᱠᱚ ᱵᱮᱵᱚᱦᱟᱨᱟ, ᱢᱮᱱᱠᱷᱟᱱ ᱟᱵᱚ ᱵᱚᱱ ᱵᱮᱵᱚᱦᱟᱨ ᱠᱟᱫᱟ ᱮᱭᱴᱩᱠᱩᱱ ᱜᱮ᱾ ᱡᱚᱠᱷᱚᱱ ᱰᱤᱥᱠᱚᱵᱷᱟᱨᱤ ᱦᱩᱭ ᱠᱟᱱᱟ, ᱮᱵᱚᱝ ᱵᱤᱜᱽᱜᱟᱱ ᱥᱚᱢᱢᱚᱛᱚ ᱵᱷᱟᱵᱮ, ᱛᱟᱦᱞᱮ ᱟᱵᱚ ᱫᱚ ᱯᱟᱹᱪᱷᱞᱟᱹ ᱨᱮᱱᱟᱜ ᱠᱳᱱᱳ ᱡᱩᱠᱛᱤ ᱜᱮ ᱵᱟᱹᱱᱩᱜ ᱛᱟᱵᱚᱱᱟ᱾ ᱱᱤᱭᱟᱹ ᱨᱮᱱᱟᱜ ᱠᱟᱹᱴᱤᱡ ᱡᱤᱱᱤᱥ ᱛᱚᱛᱛᱷᱚ ᱵᱟᱝ ᱞᱟᱹᱭ ᱞᱮᱠᱷᱟᱱ ᱵᱟᱝ ᱦᱩᱭᱩᱜᱼᱟ᱾ ᱚᱱᱟ ᱫᱚ ᱪᱤᱠᱤ ᱵᱤᱨᱩᱫᱷᱮ ᱡᱮ ᱥᱚᱢᱚᱥᱛᱚ ᱠᱚ ᱢᱚᱱᱮᱭᱮᱫᱟ, ᱚᱱᱟ ᱛᱚᱛᱛᱷᱚ ᱢᱤᱫᱴᱮᱱ ᱤᱧ ᱮᱢ ᱮᱫᱟ᱾ ᱡᱟᱦᱟᱸ ᱫᱚ ᱯᱨᱳᱴᱳ, ᱯᱟᱹᱦᱤᱞ ᱡᱮᱴᱟ ᱱᱤᱭᱟᱹ ᱫᱷᱩᱲᱤ ᱫᱷᱟᱹᱨᱛᱤ ᱛᱟᱦᱮᱸ ᱠᱟᱱᱟ, ᱯᱨᱳᱴᱳ ᱥᱮᱢᱤᱴᱤᱠ ᱞᱤᱯᱤ ᱥᱮ ᱪᱤᱛᱨᱚ, ᱞᱟᱦᱟ ᱫᱚ ᱞᱤᱯᱤ ᱫᱚ ᱵᱟᱝ ᱛᱟᱦᱮᱸ ᱠᱟᱱᱟ, ᱛᱚ ᱪᱤᱛᱨᱚ ᱛᱟᱦᱮᱸ ᱠᱟᱱᱟ᱾ ᱪᱤᱛᱨᱚ ᱫᱟᱨᱟ ᱛᱮᱜᱮ ᱟᱢᱟᱜ ᱵᱷᱟᱵᱽ, ᱠᱟᱹᱦᱱᱤ, ᱨᱟᱜ ᱨᱚᱫᱚᱱ ᱡᱚᱛᱚ ᱚᱱᱟ ᱧᱮᱞ ᱛᱮᱜᱮ ᱟᱢᱮᱢ ᱵᱩᱡᱷᱟᱹᱣ ᱠᱟᱱᱟ᱾ ᱚᱱᱟ ᱯᱚᱨ ᱚᱞ ᱠᱟᱛᱮ ᱠᱚ ᱮᱢᱟ ᱠᱚ ᱠᱟᱱᱟ, by two by, one by one ᱠᱚ ᱯᱟᱥᱱᱟᱣ ᱠᱮᱫᱟ, ᱧᱮᱞ ᱠᱮᱫᱟ ᱠᱚ, ᱚᱱᱟ ᱠᱚ ᱪᱷᱟᱯᱟ ᱠᱷᱟᱱᱟ ᱠᱚ ᱟᱹᱜᱩ ᱠᱮᱫᱟ᱾ ᱪᱷᱟᱯᱟ ᱠᱷᱟᱱᱟ ᱟᱹᱜᱩ ᱯᱚᱨ ᱡᱮᱱᱚ ᱢᱤᱫᱴᱮᱱ ᱚᱞ ᱜᱮ ᱢᱤᱫ ᱫᱷᱚᱢ ᱪᱷᱟᱯᱟ ᱞᱮᱠᱷᱟᱱ 1000ᱴᱤ ᱦᱩᱭᱩᱜᱼᱟ, ᱪᱟᱞᱟᱜᱼᱟ᱾ ᱤᱱᱟᱹ ᱯᱚᱨ ᱪᱷᱟᱯᱟ ᱠᱟᱛᱮ ᱱᱤᱛᱚᱜ ᱵᱚᱱ ᱧᱮᱞ ᱠᱮᱫᱟ ᱟᱵᱚ ᱱᱤᱛᱚᱜ ᱯᱷᱮᱥᱵᱩᱠ, ᱤᱭᱩᱴᱤᱭᱩᱵ, ᱢᱟᱱᱮ ᱚᱱᱟᱨᱮ ᱜᱩᱜᱩᱞ ᱨᱮᱢ ᱥᱟᱢᱵᱟᱣ ᱞᱮᱠᱷᱟᱡ ᱜᱮ ᱠᱷᱟᱹᱞᱤ ᱯᱚᱥᱪᱤᱢ ᱵᱚᱝᱜᱚ ᱫᱚ ᱵᱟᱝ, ᱜᱚᱴᱟ ᱫᱷᱟᱹᱨᱛᱤ ᱡᱟᱠᱟᱛ ᱨᱮ ᱦᱚᱲ ᱠᱚ ᱵᱟᱲᱟᱭᱟ᱾ ᱛᱟᱦᱞᱮ ᱟᱵᱚ ᱚᱱᱟ ᱧᱮᱧᱮᱞ ᱦᱩᱭᱩᱜ ᱛᱟᱵᱚᱱᱟ᱾ ᱟᱫᱚ ᱥᱮᱫᱟᱭ ᱡᱟᱦᱟᱸ ᱵᱟᱨᱭᱟ ᱥᱤᱥᱴᱮᱢ ᱛᱮ ᱛᱟᱦᱮᱸ ᱠᱟᱱᱟ, ᱟᱵᱚᱣᱟᱜ ᱪᱤᱛᱨᱚ ᱞᱤᱯᱤ ᱥᱮ ᱞᱤᱯᱤ, ᱯᱨᱳᱴᱳ ᱥᱮᱢᱤᱴᱤᱠ, ᱚᱱᱟ ᱵᱟᱨᱭᱟᱭᱮᱱᱟ, ᱫᱚᱠᱠᱷᱤᱱ ᱥᱮᱫ ᱪᱟᱞᱟᱣᱱᱟ ᱢᱤᱫᱴᱮᱱ ᱩᱛᱛᱚᱨ ᱥᱮᱢᱤᱴᱤᱠ ᱟᱨ ᱫᱚᱠᱠᱷᱤᱱ ᱥᱮᱢᱤᱴᱤᱠ᱾ ᱩᱛᱛᱚᱨ ᱥᱮᱢᱤᱴᱤᱠ ᱠᱷᱚᱡ ᱫᱚ ᱦᱮᱡ ᱮᱱᱟ ᱜᱨᱤᱠ ᱥᱟᱠᱷᱟ, ᱟᱨ ᱢᱤᱫᱴᱮᱱ ᱫᱚ ᱦᱩᱭᱱᱟ ᱥᱤᱨᱤᱞᱤᱠ, ᱟᱨ ᱢᱤᱫᱴᱮᱱ ᱫᱚ ᱦᱩᱭᱱᱟ ᱮᱴᱨᱩᱥᱠᱟᱱ᱾ ᱮᱴᱨᱩᱥᱠᱟᱱ ᱵᱟᱨᱭᱟ ᱦᱩᱭᱱᱟ, ᱢᱤᱫᱴᱮᱱ ᱫᱚ ᱦᱩᱭᱩᱜ ᱠᱟᱱᱟ ᱞᱮᱴᱤᱱ᱾ ᱞᱮᱴᱤᱱ ᱠᱚ ᱦᱮᱡ ᱮᱱᱟ ᱟᱫᱷᱩᱱᱤᱠ ᱡᱟ ᱵᱚᱨᱱᱚᱢᱟᱞᱟ, ᱡᱮᱴᱟ ᱟᱵᱚ, ᱡᱮᱴᱟ ᱨᱳᱢᱟᱱ ᱥᱮ ᱟᱵᱚᱣᱟᱜ ᱤᱝᱨᱮᱡᱤ ᱵᱚᱱ ᱢᱮᱛᱟᱜ ᱠᱟᱱᱟ᱾ ᱟᱫᱚ ᱱᱤᱭᱟᱹ ᱠᱚᱫᱚ ᱡᱚᱛᱚ ᱜᱮ ᱠᱤᱱᱛᱩ ᱠᱚ ᱢᱮᱱᱫᱟ ᱵᱟᱹᱱᱤᱡᱽ ᱵᱮᱯᱟᱨ ᱪᱤᱠᱟᱹᱛᱮ ᱟᱹᱰᱤ ᱩᱥᱟᱹᱨᱟ ᱦᱩᱭᱩᱜᱼᱟ, ᱚᱱᱟ ᱠᱷᱟᱹᱛᱤᱨ ᱛᱮ ᱱᱤᱭᱟᱹ ᱠᱚ ᱡᱤᱱᱤᱥ ᱠᱚ ᱠᱚᱨᱟᱣ ᱠᱟᱫᱟ ᱮᱵᱚᱝ ᱥᱩᱵᱤᱫᱷᱟ ᱧᱟᱢ ᱠᱷᱟᱹᱛᱤᱨ ᱛᱮ ᱚᱱᱟ ᱠᱚ ᱵᱮᱵᱚᱦᱟᱨ ᱠᱟᱫᱟ᱾ ᱟᱫᱚ ᱛᱟᱦᱚᱞᱮ ᱟᱵᱚᱣᱟᱜ ᱫᱚ ᱚᱠᱟ ᱞᱚᱠᱠᱷᱚ ᱩᱫᱽᱫᱮᱥ ᱛᱮ ᱟᱵᱚᱣᱟᱜ ᱚᱱᱟ ᱡᱤᱱᱤᱥ ᱵᱚᱱ ᱞᱟᱦᱟ ᱤᱫᱤ ᱫᱟᱲᱮᱭᱟᱜᱼᱟ, ᱚᱱᱟ ᱟᱵᱚᱣᱟᱜ ᱢᱤᱫᱴᱮᱱ ᱠᱷᱚᱸᱫᱽᱨᱚᱸᱫᱽ ᱦᱩᱭᱩᱜ ᱛᱟᱵᱚᱱᱟ᱾ ᱟᱵᱚᱣᱟᱜ ᱚᱠᱟ ᱞᱮᱠᱟ ᱦᱮᱡ ᱮᱱᱟ ᱱᱤᱛᱚᱝ ᱫᱚᱠᱠᱷᱤᱱ ᱥᱮᱢᱤᱴᱤᱠ ᱠᱷᱚᱡ ᱥᱟᱹᱨᱤ, ᱥᱟᱯᱟᱦᱤᱴᱤᱠ, ᱥᱟᱝᱜᱚᱴᱷᱚᱱᱤᱠ, ᱚᱸᱰᱮ ᱠᱷᱚᱡ ᱥᱟᱹᱨᱤ ᱠᱷᱚᱡ ᱦᱮᱡ ᱮᱱᱟ ᱵᱨᱟᱦᱢᱤ, ᱟᱨ ᱵᱷᱟᱨᱚᱛᱤᱭᱚ ᱥᱟᱠᱷᱟ, ᱵᱷᱟᱨᱚᱛᱤᱭᱚ ᱥᱟᱠᱷᱟ ᱠᱷᱚᱱ ᱪᱤᱛᱨᱚ ᱞᱤᱯᱤ ᱠᱷᱚᱱ ᱵᱨᱟᱦᱢᱤ ᱞᱤᱯᱤ, ᱠᱤᱭᱩᱱᱤᱯᱷᱚᱨᱢ ᱞᱤᱯᱤ, ᱟᱨ ᱤᱱᱟᱹ ᱛᱟᱭᱚᱢ ᱜᱮ ᱟᱵᱚᱨᱮᱱ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ 2025 ᱨᱮ ᱠᱷᱚᱸᱫᱽᱨᱚᱝ ᱩᱰᱩᱠ ᱠᱮᱫᱟ ᱚᱞᱪᱤᱠᱤ ᱞᱤᱯᱤ᱾ ᱱᱤᱭᱟᱹ ᱫᱚ ᱟᱹᱰᱤ ᱵᱤᱜᱽᱜᱟᱱ ᱥᱚᱢᱢᱚᱛᱚ, ᱱᱤᱭᱟᱹ ᱟᱵᱚ, ᱱᱤᱭᱟᱹ ᱫᱚ ᱱᱟᱞᱟᱱᱫᱟ ᱛᱟᱞᱟ ᱛᱮᱜᱮ ᱥᱚᱢᱵᱷᱚᱵ ᱦᱩᱭᱩᱜ ᱛᱟᱵᱚᱱᱟ᱾ ᱟᱨ ᱢᱤᱫᱴᱮᱱ ᱫᱚ ᱦᱩᱭᱩᱜ ᱠᱟᱱᱟ, ᱱᱩᱠᱩ ᱠᱚᱣᱟᱜ ᱫᱚ ᱚᱱᱟ ᱩᱛᱛᱚᱨ ᱥᱮᱢᱤᱴᱤᱠ ᱠᱷᱚᱱ ᱜᱮᱠᱚ ᱦᱮᱡ ᱮᱱᱟ᱾ ᱢᱤᱫ ᱥᱟᱠᱷᱟ ᱠᱮᱱᱟᱱᱟᱭᱤᱴ, ᱮᱨᱟᱢᱤᱠ ᱥᱟᱠᱷᱟ, ᱮᱨᱟᱢᱤᱠ ᱥᱟᱠᱷᱟ ᱠᱷᱚᱱ ᱠᱚ ᱦᱮᱡ ᱮᱱᱟ ᱱᱩᱠᱩ ᱦᱤᱵᱨᱩ, ᱟᱨᱚᱵᱵᱚ ᱟᱨ ᱠᱤᱪᱷᱩ ᱚᱱᱱᱟᱱᱱᱚ ᱥᱟᱠᱷᱟ ᱠᱚ ᱢᱮᱱᱟᱜ ᱛᱟᱠᱚᱣᱟ᱾ ᱡᱮ ᱛᱟᱦᱞᱮ ᱱᱚᱜᱼᱚᱭ ᱡᱮ ᱡᱩᱜᱮᱨ ᱵᱤᱵᱚᱨᱛᱚᱱᱮ ᱡᱮ ᱵᱤᱵᱷᱤᱱᱱᱚ ᱞᱤᱯᱤ ᱨᱮᱱᱟᱜ ᱟᱵᱤᱥᱠᱟᱨ ᱥᱮ ᱰᱤᱥᱠᱚᱵᱷᱟᱨ ᱦᱩᱭᱩᱜᱼᱟ, ᱠᱷᱚᱸᱫᱽᱨᱚᱝ ᱦᱩᱭᱩᱜᱼᱟ, ᱫᱚ ᱱᱤᱭᱟᱹ ᱫᱚ ᱟᱵᱚᱣᱟᱜ ᱡᱟᱦᱟᱸ ᱞᱟᱦᱟᱛᱮ ᱵᱟᱝ ᱵᱷᱮᱜᱟᱨ ᱠᱷᱟᱹᱛᱤᱨ ᱵᱟᱝᱞᱟ, ᱤᱝᱨᱮᱡᱤ, ᱨᱳᱢᱟᱱ ᱦᱟᱱᱟ ᱱᱟᱣᱟ ᱛᱮᱠᱚ ᱪᱚᱨᱪᱟᱣ ᱟᱠᱟᱫ ᱛᱟᱵᱚᱱᱟ, ᱩᱲᱤᱭᱟ, ᱚᱥᱚᱢᱤᱭᱟ, ᱚᱱᱟ ᱠᱚᱫᱚ ᱥᱚᱢᱯᱩᱨᱱᱚ ᱦᱤᱲᱤᱧ ᱠᱟᱛᱮ ᱟᱵᱚᱣᱟᱜ ᱡᱟᱦᱟᱸ ᱚᱞᱪᱤᱠᱤ, ᱚᱱᱟ ᱱᱤᱛᱚᱝ 2025 ᱯᱨᱚᱛᱛᱮᱠᱴᱟ ᱟᱛᱳ ᱨᱮ, ᱢᱟᱹᱡᱷᱤ ᱛᱷᱟᱱ ᱨᱮ, ᱥᱴᱮᱥᱚᱱ ᱢᱳᱲ, ᱡᱮᱠᱳᱱᱳ ᱢᱳᱲ ᱨᱮ ᱟᱵᱚᱣᱟᱜ ᱱᱤᱭᱟᱹ ᱵᱤᱵᱷᱤᱱᱱᱚ ᱵᱤᱜᱽᱜᱟᱯᱚᱱ ᱞᱮᱠᱟᱛᱮ ᱡᱮ ᱡᱟᱨ ᱠᱟᱹᱢᱤ ᱠᱟᱹᱥᱱᱤ ᱵᱟᱹᱱᱤᱡᱽ ᱵᱮᱯᱟᱨ ᱢᱮᱱᱟᱜ ᱛᱟᱵᱚᱱᱟ, ᱚᱱᱟ ᱡᱚᱛᱚ ᱦᱚᱲ ᱜᱮ ᱚᱱᱟ ᱪᱤᱠᱤ ᱛᱮᱵᱚᱱ ᱚᱞᱟ᱾ ᱟᱵᱚ ᱫᱚᱯᱛᱚᱨ ᱠᱷᱟᱱᱟ ᱟᱨ ᱫᱚᱠᱟᱱ ᱟᱨ ᱯᱟᱴ ᱠᱚ, ᱮᱱᱤ ᱯᱞᱮᱥ, ᱢᱟᱱᱮ ᱡᱮᱠᱳᱱᱳ ᱡᱟᱭᱜᱟ ᱨᱮᱜᱮ ᱡᱮᱱᱚ ᱪᱤᱠᱤ ᱜᱮ ᱡᱮᱱᱚ ᱠᱚ ᱧᱮᱞ ᱧᱟᱢ, ᱱᱚᱜᱼᱚ ᱱᱚᱝᱠᱟ ᱢᱤᱫᱴᱮᱱ ᱞᱟᱲᱟᱣᱱᱟ ᱪᱟᱞᱟᱜᱼᱟ᱾ ᱪᱮᱫᱟᱜ ᱥᱮ ᱢᱤᱫᱴᱮᱱ ᱱᱚᱜᱼᱚᱭ ᱛᱚ 1990 ᱥᱟᱞ ᱨᱮ ᱵᱟᱝᱞᱟᱛᱮ ᱥᱟᱠᱷᱚᱨᱚᱛᱟ ᱥᱩᱨᱩ ᱦᱩᱭ ᱠᱟᱱᱟ᱾ ᱵᱟᱝᱞᱟᱛᱮ ᱥᱟᱠᱷᱚᱨᱚᱛᱟ ᱠᱚ ᱯᱟᱲᱦᱟᱣ ᱠᱟᱜ ᱠᱚᱣᱟ, ᱱᱚᱱ ᱯᱷᱚᱨᱢᱟᱞ ᱠᱚ ᱯᱟᱲᱦᱟᱣ ᱠᱟᱜ ᱠᱚᱣᱟ, ᱦᱟᱲᱟᱢ ᱵᱩᱲᱦᱤ ᱠᱚ ᱯᱟᱲᱦᱟᱣ ᱠᱟᱜ ᱠᱚᱣᱟ᱾ ᱛᱟᱦᱞᱮ ᱟᱵᱚ ᱢᱟ ᱮᱭ ᱛᱚ ᱥᱚᱵᱮ ᱥᱩᱨᱩ ᱠᱟᱱᱟ, ᱛᱟᱦᱞᱮ ᱟᱵᱚ ᱫᱚ ᱵᱟᱝ ᱠᱚᱨᱟᱣ ᱨᱮᱱᱟᱜ ᱪᱮᱫ ᱦᱚᱸ ᱵᱟᱝ ᱠᱟᱱᱟ᱾ ᱟᱵᱚ ᱫᱚ ᱥᱟᱠᱷᱚᱨᱚᱛᱟ ᱢᱤᱥᱚᱱ ᱫᱚ ᱚᱵᱚᱥᱥᱳᱭ ᱛᱟᱦᱮᱱᱟ᱾ ᱮᱵᱚᱝ ᱜᱟᱨᱡᱮᱱ ᱜᱟᱹᱞᱤᱢ ᱠᱚ, ᱟᱨ ᱱᱚᱜᱼᱚ ᱱᱤᱭᱟᱹ ᱢᱤᱫᱴᱮᱱ ᱠᱷᱟᱹᱛᱤᱨ ᱜᱤᱧ ᱢᱮᱱᱟ, ᱯᱟᱹᱪᱩ ᱜᱳᱯᱟᱞ ᱢᱟᱪᱮᱫ, ᱯᱟᱹᱪᱩ ᱜᱳᱯᱟᱞ ᱦᱮᱢᱵᱨᱚᱢᱟᱜ ᱡᱮ ᱡᱷᱟᱹᱞ, ᱥᱠᱩᱞ ᱡᱷᱟᱹᱞ ᱛᱟᱦᱮᱸ ᱠᱷᱟᱹᱛᱤᱨ ᱟᱨ ᱠᱟᱹᱣᱰᱤ ᱠᱷᱟᱹᱛᱤᱨ, ᱚᱱᱟ ᱢᱟ ᱛᱟᱦᱮᱱ ᱜᱮᱭᱟ, ᱟᱭᱳ ᱟᱯᱟᱛ ᱵᱟᱝ ᱥᱚᱪᱮᱛᱚᱱ ᱠᱷᱟᱹᱛᱤᱨ ᱦᱚᱸ ᱠᱤᱱᱛᱩ ᱦᱩᱭᱩᱜ ᱠᱟᱱᱟ᱾ ᱟᱨ ᱠᱚᱱᱴᱤᱱᱤᱭᱩ ᱯᱨᱚᱥᱮᱥ ᱟᱵᱚ ᱛᱟᱦᱮᱱᱟ, ᱜᱟᱨᱡᱮᱱ ᱥᱟᱛᱮ ᱦᱮᱞᱢᱮᱞ ᱟᱹᱰᱤ ᱞᱟᱹᱠᱛᱤ ᱢᱮᱱᱟᱜᱼᱟ᱾ ᱥᱩᱥᱟᱹᱨᱤᱭᱟᱹ ᱢᱟᱪᱮᱫ ᱥᱩᱥᱟᱹᱨᱤᱭᱟᱹ ᱢᱟᱪᱮᱛ, ᱯᱟᱹᱴᱷᱩᱣᱟᱹ ᱨᱮᱱ ᱜᱟᱨᱡᱮᱱ ᱠᱚ ᱟᱨ ᱥᱩᱥᱟᱹᱨᱤᱭᱟᱹ ᱟᱨ ᱢᱟᱪᱮᱛ, ᱢᱟᱱᱮ ᱯᱮᱭᱟ, ᱱᱚᱣᱟ ᱥᱚᱢᱚᱱᱱᱚᱭ ᱠᱟᱛᱮ ᱢᱤᱫᱴᱮᱱ ᱠᱚᱨᱢᱚᱥᱟᱞᱟ ᱨᱮᱱᱟᱜ ᱦᱚᱸ ᱞᱟᱹᱠᱛᱤ ᱢᱮᱱᱟᱜᱼᱟ᱾ ᱱᱩᱠᱩ ᱰᱨᱚᱯ ᱟᱣᱩᱴ ᱥᱴᱩᱰᱮᱱᱴ ᱵᱟᱠᱷᱨᱟ ᱛᱮᱫᱚ, ᱡᱟᱛᱮ ᱩᱱᱠᱩ ᱠᱚ ᱵᱩᱡᱷᱟᱹᱣ ᱫᱟᱲᱮᱭᱟᱠᱚ ᱡᱮ ᱩᱱᱠᱩ ᱜᱤᱫᱽᱨᱟᱹ ᱪᱮᱫᱟᱜ ᱠᱚ ᱰᱨᱚᱯ ᱟᱣᱩᱴ ᱠᱟᱱᱟ᱾ ᱟᱨ ᱟᱵᱚᱨᱮᱱ ᱡᱟᱦᱟᱸ ᱢᱚᱱᱰᱚᱞ ᱵᱟᱵᱩᱭ ᱢᱮᱱ ᱠᱮᱫ, ᱚᱱᱟ ᱫᱚ ᱡᱮᱴᱟ ᱚᱱᱟ ᱢᱮᱱ ᱤᱫᱤ ᱠᱮᱫ ᱜᱮᱭᱟ ᱟᱵᱚᱨᱮᱱ ᱜᱚᱲᱟ ᱫᱟ, ᱡᱮ ICDS ᱯᱟᱹᱦᱤᱞ ᱮᱛᱚᱦᱚᱵ ᱦᱩᱭᱩᱜ ᱛᱟᱵᱚᱱᱟ᱾ ᱚᱱᱟ ᱠᱷᱟᱹᱛᱤᱨ ᱚᱞᱪᱤᱠᱤ ᱥᱟᱠᱷᱚᱨᱚᱛᱟ ᱜᱟᱹᱞᱤᱢ ᱠᱚ ᱥᱟᱶ ᱜᱟᱨᱡᱮᱱ ᱠᱚ ᱥᱤᱠᱷᱱᱟᱹᱛ ᱠᱚ ᱦᱩᱭᱩᱜ ᱛᱟᱵᱚᱱᱟ᱾ ᱱᱤᱭᱟᱹ ᱫᱚ ᱚᱵᱚᱥᱥᱳᱭ, ᱢᱟᱱᱮ ᱚᱸᱰᱮ ᱜᱮ ICDS ᱜᱮ ᱡᱩᱫᱤ ᱵᱟᱢ ᱥᱩᱨᱩᱭᱟ, ᱛᱟᱦᱚᱞᱮ ᱫᱚ ᱪᱤᱠᱟᱹᱛᱮ ᱟᱢᱨᱮᱱ ᱜᱤᱫᱽᱨᱟᱹ ᱫᱚ ᱯᱨᱟᱭᱢᱟᱨᱤ ᱫᱚ ᱪᱟᱞᱟᱜᱼᱟ? ᱟᱨ ᱠᱤᱪᱷᱩ ᱠᱤᱪᱷᱩ ᱜᱟᱨᱡᱮᱱ ᱠᱚ, ᱜᱟᱹᱞᱤᱢ ᱠᱚᱫᱚ ᱥᱮ ᱟᱵᱚᱨᱮᱱ ᱥᱤᱠᱠᱷᱤᱛᱚ ᱪᱟᱹᱠᱨᱤᱡᱤᱵᱤ ᱠᱚᱦᱚᱸ ᱱᱚᱣᱟ ᱢᱟᱱᱮ ᱜᱤᱫᱽᱨᱟᱹ ᱠᱚ ᱵᱩᱡᱷᱟᱹᱣ ᱦᱩᱭᱩᱜ ᱛᱟᱯᱮᱭᱟ ᱥᱮ ᱛᱟᱵᱚᱱᱟ ᱡᱮ ᱟᱵᱚᱣᱟᱜ ᱟᱢ ᱚᱱᱟᱛᱮ ᱵᱟᱢ ᱯᱟᱲᱦᱟᱜ ᱨᱮᱦᱚᱸ ᱪᱤᱠᱤ ᱨᱮᱱᱟᱜ ᱤᱭᱟᱹ ᱚᱞ ᱚᱯᱚᱞ ᱫᱚ ᱟᱵᱚ ᱫᱚ ᱮᱛᱚᱦᱚᱵ ᱦᱩᱭᱩᱜ ᱛᱟᱵᱚᱱᱟ᱾ ᱡᱮ ᱠᱤᱪᱷᱩ ᱵᱚᱱ ᱠᱚᱢᱮᱱᱴᱟ ᱱᱤᱛᱚᱝ ᱠᱷᱚᱱ ᱫᱚ ᱤᱝᱨᱮᱡᱤ, ᱵᱟᱝᱞᱟ ᱛᱮᱫᱚ ᱡᱮᱱᱚ ᱥᱟᱱᱛᱟᱲᱤ ᱫᱚ ᱵᱟᱵᱚᱱ ᱚᱞ, ᱟᱵᱚ ᱫᱚ ᱪᱤᱠᱤ ᱵᱚᱱ ᱥᱮᱬᱟᱭᱟ ᱟᱨ ᱪᱤᱠᱤ ᱛᱮᱵᱚᱱ ᱚᱞᱟ᱾ ᱱᱤᱭᱟᱹ ᱢᱮᱱ ᱠᱟᱛᱮ ᱜᱮ ᱚᱞᱪᱤᱠᱤ ᱢᱤᱥᱚᱱ ᱨᱮᱱᱟᱜ ᱡᱟᱦᱟᱸ ᱴᱚᱯᱤᱠ ᱛᱟᱦᱮᱸ ᱠᱟᱱᱟ, ᱠᱷᱟᱴᱚ ᱢᱟᱪᱷᱟ ᱜᱟᱞᱢᱟᱨᱟᱣ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱡᱚᱛᱚ ᱠᱚᱜᱮ ᱫᱚᱦᱲᱟ ᱛᱮ ᱡᱚᱦᱟᱨ᱾ ᱢᱟ ᱛᱚᱵᱮ᱾ ᱢᱟᱱᱚᱛᱟᱱ ᱵᱷᱩᱯᱮᱱ ᱦᱮᱢᱵᱨᱚᱢ ᱜᱚᱢᱠᱮ, ᱟᱭᱢᱟ ᱥᱟᱨᱦᱟᱣ, ᱟᱭᱢᱟ ᱫᱟᱢᱟᱱ ᱠᱟᱛᱷᱟᱭ ᱟᱹᱲᱛᱤᱭᱟᱫ ᱵᱚᱱᱟ᱾ ᱩᱱᱤ ᱞᱟᱹᱜᱤᱫ ᱟᱭᱢᱟ ᱟᱭᱢᱟ ᱥᱟᱨᱦᱟᱣ ᱥᱟᱶᱛᱮ ᱡᱚᱦᱟᱨ ᱛᱟᱦᱮᱸᱭᱮᱱᱟ᱾